ᱟᱪᱪᱷᱟ, ᱢᱟ ᱛᱚᱵᱮ ᱠᱷᱟᱱ ᱫᱚ ᱛᱮᱦᱮᱧ ᱱᱟᱦᱟᱜ ᱱᱚᱰᱮ ᱵᱚ ᱥᱮᱴᱮᱨ ᱟᱠᱟᱱᱟ ᱱᱚᱣᱟ ᱩᱢᱤᱨᱫᱟ ᱨᱮᱱᱟᱜ ᱢᱟᱨᱮ ᱦᱟᱯᱲᱟᱢ ᱚᱞ ᱤᱛᱩᱱ ᱟᱥᱲᱟ, ᱡᱟᱦᱟᱸ ᱚᱞᱪᱤᱠᱤ ᱚᱞᱚᱜ ᱟᱠᱷᱲᱟ ᱢᱮᱱᱟᱜ ᱛᱟᱵᱚᱱᱟ, ᱱᱚᱰᱮ ᱱᱟᱦᱟᱜ ᱵᱚ ᱥᱮᱴᱮᱨ ᱟᱠᱟᱱᱟ᱾ ᱟᱫᱚ ᱱᱚᱰᱮ ᱵᱚ ᱧᱮᱞ ᱠᱮᱜᱼᱟ ᱛᱤᱱᱟᱹᱝ ᱫᱤᱱ ᱱᱟᱦᱟᱜ ᱱᱚᱜᱼᱚᱭ ᱵᱤᱱᱤᱰ ᱦᱩᱭ ᱞᱮᱱᱟ, ᱱᱩᱠᱩ ᱦᱚᱸ ᱚᱱᱟ ᱵᱤᱱᱤᱰ ᱨᱮ ᱡᱟᱦᱟᱸ ᱛᱤᱱᱟᱹᱜ ᱜᱤᱫᱽᱨᱟᱹ ᱠᱚ ᱦᱤᱡᱩᱜ ᱠᱟᱱ ᱛᱟᱦᱮᱸᱫ, ᱩᱱᱠᱩ ᱠᱚ ᱪᱚᱸᱫᱟ ᱵᱟᱥᱟᱝ ᱨᱮ ᱱᱩᱠᱩ ᱠᱚ ᱥᱟᱵ ᱞᱮᱱ ᱛᱟᱵᱚᱱᱟ᱾ ᱟᱫᱚ ᱱᱩᱠᱩ ᱠᱚᱣᱟᱜ ᱦᱚᱸ ᱠᱟᱹᱴᱤᱡ ᱱᱩᱠᱩ ᱥᱟᱞᱟᱜ ᱠᱷᱟᱴᱚ ᱧᱚᱜ ᱛᱮᱵᱚ ᱨᱚᱯᱚᱲᱟᱵᱚᱱ᱾ ᱟᱪᱪᱷᱟ, ᱱᱩᱠᱩ ᱫᱚ ᱪᱚᱸᱫᱟ ᱠᱚᱜ ᱠᱟᱱ ᱛᱟᱦᱮᱸᱫ ᱠᱚ ᱦᱩᱱᱟᱹᱝ᱾ ᱟᱪᱪᱷᱟ ᱜᱚᱢᱠᱮ, ᱢᱟ ᱡᱚᱦᱟᱨ ᱜᱮ᱾ ᱟᱹᱵᱤᱱᱟᱜ ᱧᱩᱛᱩᱢ ᱫᱚ ᱪᱮᱫ? ᱟᱹᱞᱤᱧ ᱫᱚ ᱠᱟᱲᱤᱪᱚᱨᱚᱱ ᱢᱩᱨᱢᱩ᱾ ᱟᱪᱪᱷᱟ, ᱟᱹᱛᱩ ᱫᱚ ᱛᱟᱹᱵᱤᱱ? ᱟᱹᱛᱩ ᱫᱚ ᱩᱢᱤᱨᱫᱟ᱾ ᱟᱫᱚ ᱱᱚᱰᱮ ᱫᱚ ᱱᱟᱦᱟᱜ ᱚᱠᱟ ᱞᱮᱠᱟ ᱵᱤᱱ ᱦᱮᱡ ᱟᱠᱟᱱᱟ, ᱪᱮᱫ ᱞᱮᱠᱟ ᱱᱚᱰᱮ ᱫᱚ? ᱟᱹᱞᱤᱧ ᱫᱚ ᱱᱚᱣᱟ ᱫᱚ ᱟᱵᱚ ᱢᱟᱨᱮ ᱦᱟᱯᱲᱟᱢ ᱚᱞ ᱤᱛᱩᱱ ᱟᱥᱲᱟ, ᱟᱨ ᱚᱱᱟ ᱤᱫᱤ ᱠᱟᱛᱮ ᱟᱵᱚᱨᱮᱱ ᱱᱩᱠᱩ ᱢᱟᱪᱮᱛᱤᱭᱟᱹ ᱠᱚ ᱡᱟᱹᱛᱠᱤ ᱟᱨ ᱠᱚ ᱞᱟᱹᱭᱮᱫ ᱞᱮ ᱟᱵᱚ ᱠᱟᱹᱴᱤᱡ ᱵᱚᱱ ᱜᱚᱲᱚ ᱧᱚᱜ ᱟᱞᱮ ᱯᱮ, ᱥᱟᱦᱟᱡᱽᱡᱚ ᱧᱚᱜ ᱞᱮᱯᱮ, ᱟᱨ ᱚᱱᱟ ᱤᱫᱤ ᱠᱟᱛᱮ ᱞᱤᱧ ᱦᱮᱡ ᱟᱠᱟᱱᱟ᱾ ᱟᱫᱚ ᱱᱚᱰᱮ ᱫᱚ ᱦᱩᱱᱟᱹᱝ ᱚᱠᱚᱭ ᱫᱚ ᱢᱟᱪᱮᱛ ᱯᱚᱫᱚᱵᱤ ᱨᱮ ᱢᱮᱱᱟᱜ ᱠᱚᱣᱟ, ᱚᱠᱚᱭ ᱫᱚ ᱵᱤᱱᱤᱰᱤᱭᱟᱹ ᱯᱚᱫᱚᱵᱤ ᱨᱮ, ᱚᱱᱠᱟ ᱱᱟᱦᱟᱜ ᱢᱮᱱᱟᱜ ᱠᱚᱣᱟ᱾ ᱟᱫᱚ ᱟᱯᱮ ᱠᱚᱫᱚ ᱚᱠᱟ ᱞᱮᱠᱟ ᱯᱚᱫᱚᱵᱤ ᱛᱟᱯᱮ? ᱟᱞᱮ ᱫᱚ ᱱᱚᱰᱮ ᱫᱚ, ᱟᱞᱮ ᱫᱚ ᱨᱩᱥᱤᱭᱟᱹ ᱠᱟᱱᱟᱞᱮ᱾ ᱨᱩᱥᱤᱭᱟᱹ ᱢᱮᱱ ᱫᱚ ᱦᱟᱸᱜ ᱱᱩᱠᱩ ᱟᱞᱮ ᱟᱵᱚ ᱠᱚ ᱦᱟᱸᱜ ᱫᱟᱠᱟ ᱠᱚᱵᱚᱱ ᱪᱚᱸᱫᱟ ᱠᱟᱛᱮ ᱵᱚᱱ ᱮᱢᱟ ᱠᱚᱣᱟ, ᱩᱱᱠᱩ ᱠᱟᱱᱟᱞᱮ ᱟᱞᱮ ᱫᱚ᱾ ᱟᱪᱪᱷᱟ, ᱟᱹᱰᱤ ᱵᱷᱟᱹᱜᱤ ᱠᱟᱛᱷᱟ, ᱨᱩᱥᱤᱭᱟ ᱠᱤᱱ ᱢᱮᱱ ᱠᱮᱜᱼᱟ᱾ ᱟᱫᱚ ᱟᱪᱪᱷᱟ, ᱨᱩᱥᱤᱭᱟ ᱠᱷᱟᱱ ᱫᱚ ᱟᱯᱮᱭᱟᱜ ᱜᱮ ᱯᱟᱞᱮ ᱤᱭᱩᱠᱨᱮᱱ ᱥᱟᱞᱟᱜ ᱞᱟᱹᱲᱦᱟᱹᱭ ᱪᱟᱹᱞᱩ ᱟᱠᱟᱱ ᱛᱟᱯᱮᱭᱟ? ᱪᱟᱹᱞᱩ ᱟᱠᱟᱱ ᱛᱟᱞᱮᱭᱟ᱾ ᱟᱞᱮ ᱯᱚᱨᱮ ᱚᱱᱟᱛᱮ ᱱᱚᱜᱼᱚᱭ ᱡᱚᱱᱛᱨᱚ ᱠᱚᱞᱮ ᱟᱹᱜᱩ ᱟᱠᱟᱫ ᱞᱮ ᱱᱚᱜᱼᱚᱭ᱾ ᱦᱮᱸ, ᱟᱞᱮ ᱱᱚᱜᱼᱚ ᱱᱟ ᱠᱚᱛᱮ ᱜᱮ ᱟᱞᱮ ᱚᱱᱟ ᱡᱩᱫᱽᱫᱷᱚ ᱢᱟᱞᱮ ᱪᱟᱹᱞᱩ ᱟᱠᱟᱫ ᱟᱞᱮ ᱢᱟ᱾ ᱟᱹᱰᱤ ᱱᱟᱯᱟᱭ ᱠᱟᱛᱷᱟ, ᱧᱮᱞ ᱫᱟᱲᱮᱭᱟᱜ ᱟᱵᱚᱱ ᱱᱩᱠᱩ ᱠᱚ ᱞᱟᱹᱭᱟᱫ ᱵᱚᱱᱟ ᱟᱠᱚ ᱫᱚ ᱨᱩᱥᱤᱭᱟ ᱠᱟᱱᱟ ᱠᱚ᱾ ᱟᱫᱚ ᱞᱟᱸᱫᱟ ᱨᱮᱱᱟᱜ ᱠᱟᱛᱷᱟ, ᱫᱮᱠᱷᱟᱣᱟᱫ ᱵᱚᱱᱟ ᱠᱚ, ᱡᱚᱱᱛᱨᱚ ᱠᱚᱠᱚ ᱟᱹᱜᱩ ᱛᱚᱨᱟ ᱟᱠᱟᱫᱼᱟ᱾ ᱱᱤᱛᱚᱜ ᱡᱟᱦᱟᱸ ᱞᱮᱠᱟ ᱟᱵᱚ ᱵᱚ ᱵᱟᱲᱟᱭ ᱟᱠᱟᱫᱼᱟ, ᱱᱚᱜᱼᱚᱭ ᱯᱟᱠᱷᱟ ᱯᱟᱹᱠᱷᱤ 100 ᱫᱤᱱ ᱯᱟᱨᱚᱢᱮᱱ ᱜᱮᱭᱟ ᱱᱟᱦᱟᱜ ᱨᱩᱥᱤᱭᱟ ᱤᱭᱩᱠᱨᱮᱱ ᱡᱩᱫᱽᱫᱷᱚ ᱪᱟᱹᱞᱩ ᱟᱠᱟᱱᱟ᱾ ᱟᱨ ᱚᱱᱟ ᱵᱷᱤᱛᱤᱨ ᱨᱮ ᱱᱩᱠᱩ ᱱᱟᱦᱟᱜ ᱨᱩᱥᱤᱭᱟ ᱠᱷᱚᱱ ᱠᱚ ᱦᱮᱡ ᱟᱠᱟᱱ ᱛᱟᱵᱚᱱᱟ, ᱱᱚᱝᱠᱟ ᱢᱮᱱᱛᱮ ᱠᱚ ᱞᱟᱹᱭᱮᱫᱼᱟ, ᱵᱟᱲᱟᱭᱮᱫᱼᱟ ᱵᱚᱱ᱾ ᱟᱫᱚ ᱴᱷᱤᱠ ᱜᱮᱭᱟ, ᱛᱚᱵᱮ ᱱᱚᱰᱮ ᱫᱚ ᱱᱟᱦᱟᱜ ᱟᱞᱚᱯᱮ ᱞᱟᱹᱲᱦᱟᱹᱭ ᱛᱟᱵᱚᱱᱟ, ᱱᱚᱣᱟ ᱫᱚ ᱵᱷᱟᱨᱚᱛ ᱫᱤᱥᱚᱢ ᱠᱟᱱᱟ, ᱤᱭᱩᱠᱨᱮᱱ ᱢᱟ ᱵᱟᱝ ᱠᱟᱱᱟ, ᱦᱳᱭ? ᱦᱳᱭ, ᱵᱟᱝ, ᱟᱫᱚ ᱱᱚᱰᱮ ᱫᱚ ᱵᱟᱞᱮ ᱞᱟᱹᱲᱦᱟᱹᱭᱟ, ᱡᱮᱦᱮᱛᱩ ᱟᱵᱚ ᱫᱚ ᱟᱫᱚ ᱢᱟᱨᱮ ᱦᱟᱯᱲᱟᱢ ᱚᱞ ᱤᱛᱩᱱ ᱟᱥᱲᱟ ᱩᱢᱤᱨᱫᱟ, ᱟᱫᱚ ᱨᱩᱥᱤᱭᱟ ᱢᱟᱱᱮ ᱫᱚ ᱟᱵᱚ ᱫᱚ ᱱᱤᱛᱚᱜ ᱚᱠᱚᱭ ᱚᱫᱷᱤᱠᱟᱝᱥᱚ ᱦᱚᱲ ᱫᱚ ᱚᱠᱟ ᱠᱚ ᱵᱩᱡᱷᱟᱹᱣᱮᱫᱼᱟ? ᱦᱟᱱᱟ ᱡᱩᱫᱽᱫᱷᱚ ᱜᱮᱠᱚ ᱵᱩᱡᱷᱟᱹᱣᱮᱫᱼᱟ᱾ ᱟᱫᱚ ᱛᱮᱱᱩ ᱠᱚᱨᱮ ᱟᱞᱮ ᱫᱚ ᱨᱮᱰᱤ ᱨᱮᱦᱚᱸ ᱦᱮᱱᱟᱜ ᱞᱮᱭᱟ᱾ ᱟᱫᱚ ᱵᱟᱲᱟᱭ ᱠᱮᱜᱼᱟ ᱵᱚᱱ, ᱱᱩᱠᱩ ᱫᱚ ᱞᱟᱹᱲᱦᱟᱹᱭ ᱫᱚᱠᱚ ᱞᱟᱹᱲᱦᱟᱹᱭ ᱠᱟᱱᱟ, ᱟᱫᱚ ᱤᱭᱩᱠᱨᱮᱱ ᱥᱟᱞᱟᱜ ᱫᱚ ᱵᱟᱝ, ᱱᱩᱠᱩ ᱫᱚ ᱠᱚᱲᱦᱟ ᱥᱟᱞᱟᱜ᱾ ᱦᱳᱭ, ᱟᱞᱮ ᱫᱚ ᱠᱚᱲᱦᱟ ᱥᱟᱞᱟᱜ, ᱟᱞᱮ ᱫᱚ ᱠᱚᱲᱦᱟ ᱥᱟᱞᱟᱜ, ᱟᱨ ᱚᱱᱟ ᱰᱤᱯᱠᱤ ᱠᱚ, ᱵᱟᱹᱴᱤ ᱛᱷᱟᱹᱨᱤ ᱠᱚ, ᱚᱱᱟ ᱠᱚ ᱥᱟᱞᱟᱜ, ᱟᱨ ᱜᱤᱫᱽᱨᱟᱹ ᱠᱚ ᱱᱚᱝᱠᱟ ᱞᱮ ᱨᱩᱥᱤᱭᱟ ᱠᱟᱛᱮ ᱞᱮ ᱮᱢᱟ ᱠᱚ ᱠᱟᱱᱟ, ᱦᱟᱱᱟ ᱨᱩᱥᱤᱭᱟ ᱫᱚ ᱵᱟᱝ᱾ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ᱾ ᱛᱚᱵᱮ ᱛᱮᱦᱮᱧ ᱫᱚ ᱱᱟᱦᱟᱜ ᱪᱮᱫ ᱞᱮᱠᱟ, ᱛᱮᱦᱮᱧ ᱫᱚ ᱛᱤᱱᱟᱹᱝ ᱫᱤᱱ ᱠᱟᱱ ᱛᱟᱦᱮᱸᱫ ᱱᱩᱠᱩ ᱠᱚᱣᱟᱜ ᱢᱩᱪᱟᱹᱫ ᱤᱫᱤᱜ ᱠᱟᱱᱟ ᱵᱤᱱᱤᱰ, ᱥᱮ ᱟᱨᱦᱚᱸ ᱢᱮᱱᱟᱜ ᱜᱮᱛᱟ ᱠᱚᱣᱟ, ᱥᱮ ᱢᱩᱪᱟᱹᱫᱚᱜ ᱠᱟᱱᱟ ᱯᱟᱞᱮ ᱛᱮᱦᱮᱧ? ᱛᱮᱦᱮᱧ ᱫᱚ ᱦᱟᱸᱜ ᱢᱩᱪᱟᱹᱫ ᱢᱟᱦᱟ ᱠᱟᱱᱟ᱾ ᱚᱱᱟ ᱤᱫᱤ ᱠᱟᱛᱮ ᱛᱮᱦᱮᱧ ᱫᱚ ᱠᱟᱹᱴᱤᱡ ᱟᱭᱴᱮᱢ ᱦᱚᱸ ᱠᱟᱹᱴᱤᱡ ᱵᱤᱵᱷᱤᱱᱱᱚ ᱯᱨᱚᱠᱟᱨ ᱠᱚᱨᱟᱣ ᱞᱮᱱᱟ, ᱦᱟᱹᱠᱩ, ᱡᱤᱞ, ᱫᱟᱹᱞ, ᱜᱷᱟᱸᱴᱚ ᱮᱢᱟᱱ ᱛᱮᱢᱟᱱ ᱚᱱᱠᱟ ᱜᱮ ᱠᱚᱨᱟᱣ ᱞᱮᱱᱟ ᱛᱮᱦᱮᱧ ᱫᱚ᱾ ᱢᱟᱱᱮ ᱨᱩᱥᱤᱭᱟ ᱚᱠᱟ ᱞᱮᱠᱟᱭ ᱡᱚᱢᱮᱫ ᱛᱟᱦᱮᱱ ᱚᱱᱠᱟ ᱜᱮ ᱟᱞᱮ ᱦᱚᱸᱞᱮ ᱠᱚᱨᱟᱣ ᱞᱮᱫ ᱛᱟᱦᱮᱱᱟ᱾ ᱟᱫᱚ ᱴᱷᱤᱠ ᱜᱮᱭᱟ, ᱟᱯᱮ ᱢᱟᱯᱮ ᱪᱚᱸᱫᱟ ᱵᱟᱥᱟᱝ ᱤᱥᱤᱱ ᱠᱮᱜᱼᱟ ᱵᱚᱱ, ᱟᱨᱦᱚᱸ ᱯᱮ ᱮᱢᱟᱫ ᱠᱚᱣᱟ ᱜᱤᱫᱽᱨᱟᱹ ᱠᱚ᱾ ᱟᱫᱚ ᱡᱚᱢ ᱠᱮᱫ ᱯᱚᱨᱮ ᱜᱤᱫᱽᱨᱟᱹ ᱠᱚ ᱚᱠᱟ ᱞᱮᱠᱟ ᱠᱚ ᱞᱟᱹᱭ ᱠᱮᱜᱼᱟ? ᱩᱛᱩ ᱠᱚᱯᱮ ᱜᱟᱱ ᱞᱮᱜᱼᱟ ᱥᱮ ᱵᱟᱯᱮ ᱜᱟᱱ ᱞᱮᱜᱼᱟ, ᱥᱮ ᱚᱠᱟ ᱞᱮᱠᱟ ᱠᱚ ᱞᱟᱹᱭ ᱵᱟᱲᱟ ᱠᱮᱜᱼᱟ ᱜᱤᱫᱽᱨᱟᱹ ᱠᱚ? ᱡᱟᱦᱳ, ᱚᱵᱚᱥᱥᱚ ᱚᱱᱟ ᱢᱟ ᱟᱹᱰᱤ ᱱᱟᱯᱟᱭ ᱠᱟᱛᱷᱟ ᱵᱤᱱ ᱠᱩᱞᱤ ᱠᱮᱫ ᱞᱤᱧᱟᱹ᱾ ᱡᱟᱦᱟᱸᱭ ᱜᱤᱫᱽᱨᱟᱹᱣᱟᱜ ᱢᱚᱪᱟ ᱠᱷᱚᱱ ᱟᱸᱡᱚᱢ, ᱟᱹᱰᱤ ᱱᱟᱯᱟᱭ ᱠᱚ ᱞᱟᱹᱭ ᱠᱮᱜᱼᱟ᱾ ᱢᱮᱱᱟ ᱠᱚ, "ᱟᱹᱵᱤᱱ ᱫᱚ ᱯᱨᱚᱠᱨᱤᱛ ᱨᱮ ᱨᱩᱥᱤᱭᱟ ᱨᱤᱱᱤᱡ ᱠᱟᱱ ᱜᱮᱭᱟ ᱵᱤᱱ", ᱚᱱᱠᱟ ᱦᱚᱸᱠᱚ ᱢᱮᱛᱟ ᱫᱤᱧᱟ᱾ ᱤᱱᱰᱤᱭᱟ ᱨᱮᱱ ᱫᱚᱵᱤᱱ ᱵᱟᱝ ᱠᱟᱱᱟ᱾ ᱨᱩᱥᱤᱭᱟ ᱞᱮᱠᱟ ᱜᱮᱵᱤᱱ ᱨᱩᱥᱤᱭᱟᱹ ᱠᱟᱜᱼᱟ, ᱪᱚᱸᱫᱟ ᱟᱠᱟᱫ ᱵᱤᱱ ᱚᱱᱠᱟ ᱜᱮ᱾ ᱟᱹᱰᱤ ᱨᱟᱹᱥᱠᱟᱹ, ᱚᱵᱚᱥᱥᱚ ᱜᱤᱫᱽᱨᱟᱹ ᱟᱹᱰᱤ ᱥᱟᱱᱛᱤ ᱛᱮᱠᱚ ᱡᱚᱢ ᱠᱮᱜᱼᱟ, ᱤᱱᱟᱹᱜᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱱᱩᱠᱩ ᱟᱹᱞᱤᱧ ᱨᱮᱱ ᱜᱚᱲᱚ ᱥᱚᱯᱚᱦᱚᱫ ᱦᱮᱱᱟᱜ ᱠᱚᱣᱟ, ᱱᱩᱠᱩ ᱤᱧ ᱨᱮᱱ ᱵᱚᱠᱚᱧ ᱠᱚᱲᱟ ᱛᱟᱠᱚ, ᱫᱟᱫᱟ ᱠᱚ, ᱵᱷᱟᱹᱭ ᱠᱚ, ᱚᱱᱠᱟ ᱜᱮ ᱢᱮᱱᱟᱜ ᱟᱠᱟᱫ ᱠᱚᱣᱟ᱾ ᱟᱫᱚ ᱢᱤᱫ ᱦᱚᱲ ᱛᱮᱢᱟ ᱡᱩᱫᱽᱫᱷᱚ ᱢᱟ ᱵᱟᱢ ᱠᱚᱨᱟᱣ ᱫᱟᱲᱮᱭᱟᱜᱼᱟ ᱥᱮ᱾ ᱟᱫᱚ ᱚᱱᱟ ᱤᱫᱤ ᱠᱟᱛᱮ ᱟᱫᱚ ᱤᱧ ᱨᱮᱱ ᱥᱟᱯᱳᱨᱴᱟᱨ ᱦᱮᱱᱟᱜ ᱠᱚᱣᱟ, ᱟᱹᱞᱤᱧ ᱫᱚ ᱦᱟᱸᱜ ᱠᱚᱢᱟᱱᱰᱟᱨ ᱠᱟᱱᱟᱞᱤᱧ ᱨᱩᱥᱤᱭᱟᱹ ᱨᱤᱱᱤᱡ᱾ ᱟᱫᱚ ᱚᱱᱟ ᱤᱫᱤ ᱠᱟᱛᱮ ᱟᱫᱚ ᱱᱩᱠᱩ ᱟᱹᱞᱤᱧ ᱨᱮᱱ ᱥᱳᱞᱡᱟᱨ ᱦᱮᱱᱟᱜ ᱠᱚᱣᱟ, ᱱᱩᱠᱩ ᱟᱹᱰᱤ ᱥᱚᱦᱚᱡᱳᱜᱽ, ᱟᱹᱰᱤ ᱱᱟᱯᱟᱭ᱾ ᱡᱟᱦᱟᱸ ᱢᱟ ᱛᱚᱵᱮ ᱤᱱᱠᱟᱹ ᱜᱮ, ᱡᱚᱦᱟᱨ ᱜᱮ, ᱤᱱᱠᱟᱹ ᱜᱮ ᱟᱹᱞᱤᱧ ᱫᱚ ᱨᱩᱥᱤᱭᱟᱹ ᱜᱮᱞᱤᱧ ᱩᱴᱷᱟᱹᱜᱼᱟ᱾ ᱢᱟ ᱡᱚᱦᱟᱨ ᱜᱮ᱾ ᱟᱫᱚ ᱧᱮᱞ ᱫᱟᱲᱮᱭᱟᱜᱼᱟ ᱵᱚᱱ ᱡᱮ ᱱᱚᱜᱼᱚᱭ ᱱᱟᱦᱟᱜ ᱡᱟᱦᱟᱸ ᱵᱚ ᱞᱟᱹᱭᱟ ᱡᱩᱱ 9 ᱛᱟᱹᱨᱤᱠᱷ ᱠᱷᱚᱱ 12 ᱛᱟᱹᱨᱤᱠᱷ ᱫᱷᱟᱹᱨᱤᱡ ᱱᱩᱠᱩ ᱱᱟᱦᱟᱜ ᱜᱤᱫᱽᱨᱟᱹ ᱠᱚᱣᱟᱜ ᱵᱤᱱᱤᱰ ᱱᱚᱰᱮ ᱪᱟᱹᱞᱩ ᱞᱮᱱᱟ᱾ ᱟᱫᱚ ᱱᱩᱠᱩ ᱫᱚ ᱱᱟᱦᱟᱜ ᱴᱳᱴᱟᱞ 9 ᱛᱟᱹᱨᱤᱠᱷ ᱠᱷᱚᱱ 12 ᱛᱟᱹᱨᱤᱠᱷ ᱫᱷᱟᱹᱨᱤᱡ ᱱᱩᱠᱩ ᱵᱚᱱ ᱧᱮᱞ ᱫᱟᱲᱮᱭᱟᱠᱚ ᱠᱟᱱᱟ᱾ ᱵᱚᱭᱦᱟᱧ ᱢᱮᱛᱟ ᱠᱤᱱᱟ ᱠᱮᱢᱨᱟ ᱨᱮ ᱡᱚᱛᱚ ᱦᱚᱲ ᱡᱮᱢᱛᱤ ᱧᱮᱞ ᱦᱚᱪᱚ ᱠᱚ ᱛᱟᱵᱚᱱ ᱵᱤᱱ᱾ ᱱᱩᱠᱩ ᱫᱚ ᱪᱷᱩᱴᱟᱹᱣ ᱠᱟᱱᱟ ᱠᱚ, ᱜᱤᱫᱽᱨᱟᱹ ᱠᱚ ᱪᱮᱫ ᱞᱮᱠᱟ ᱠᱚ ᱡᱚᱢᱟᱠᱚ ᱧᱩᱭᱟᱠᱚ ᱵᱮᱥᱛᱮ, ᱚᱱᱟ ᱞᱟᱹᱜᱤᱫ ᱠᱚ ᱪᱷᱩᱴᱟᱹᱣ ᱞᱮᱱ ᱛᱟᱦᱮᱸᱫ, ᱟᱹᱰᱤ ᱠᱩᱨᱩᱢᱩᱴᱩ ᱠᱚ ᱪᱷᱩᱴᱟᱹᱣ ᱞᱮᱱᱟ᱾ ᱱᱚᱝᱠᱟᱱᱟ ᱠᱚ᱾ ᱟᱨ ᱱᱩᱠᱤᱱ ᱱᱟᱦᱟᱜ ᱠᱚᱢᱟᱱᱰᱟᱨ ᱛᱟᱠᱚ, ᱟᱠᱚ ᱱᱩᱠᱩ ᱫᱚ ᱟᱥᱤᱥᱴᱮᱱᱴ ᱠᱟᱱᱟ ᱠᱚ᱾ ᱟᱫᱚ ᱚᱱᱟ ᱦᱤᱥᱟᱹᱵ ᱛᱮ ᱢᱟ ᱟᱵᱚ ᱢᱟᱨᱮ ᱦᱟᱯᱲᱟᱢ ᱚᱞ ᱤᱛᱩᱱ ᱟᱥᱲᱟ ᱠᱷᱚᱱ ᱟᱹᱰᱤ ᱟᱹᱰᱤ ᱥᱟᱨᱦᱟᱣ, ᱟᱨ ᱟᱵᱚ ᱚᱞᱪᱤᱠᱤ ᱮᱠᱟᱰᱮᱢᱤ ᱯᱟᱦᱴᱟ ᱠᱷᱚᱱ ᱦᱚᱸ ᱱᱩᱠᱩ ᱟᱹᱰᱤ ᱟᱹᱰᱤ ᱥᱟᱨᱦᱟᱣ ᱵᱚ ᱪᱟᱞᱟᱫ ᱠᱚᱣᱟ᱾